ᱯᱷᱨᱮᱱᱰ, ᱥᱟᱱᱛᱟᱲᱤ ᱵᱞᱚᱜᱟᱨ ᱥᱟᱹᱨᱤᱠᱟ ᱪᱮᱱᱮᱞ ᱥᱟᱱᱟᱢ ᱠᱚ ᱥᱟᱹᱜᱩᱱ ᱫᱟᱨᱟᱢ᱾ ᱛᱮᱦᱮᱧ ᱫᱚ ᱡᱤᱞ ᱟᱨ ᱟᱹᱞᱩ ᱩᱛᱩ ᱠᱟᱛᱮᱧ ᱫᱮᱠᱷᱟᱣ ᱟᱵᱚᱱᱟ᱾ ᱟᱨ ᱱᱚᱜᱼᱚᱭ ᱛᱟᱨᱟ ᱥᱩᱱᱩᱢ ᱞᱚᱞᱚᱭᱮᱱᱟ, ᱟᱹᱞᱩ ᱦᱚᱸᱧ ᱠᱷᱟᱸᱡᱚ ᱛᱚᱨᱟ ᱠᱮᱜᱼᱟ᱾ ᱟᱨ ᱟᱹᱞᱩ ᱨᱮ ᱥᱟᱥᱟᱝ ᱟᱨ ᱵᱩᱞᱩᱝ ᱤᱧ ᱞᱟᱜᱟᱜᱼᱟ, ᱡᱟᱛᱮ ᱧᱮᱞ ᱡᱚᱝ ᱞᱟᱹᱜᱤᱫ ᱛᱮ ᱟᱨ ᱟᱹᱞᱩ ᱨᱮ ᱡᱟᱛᱮ ᱵᱩᱞᱩᱝ ᱟᱫᱟᱜ ᱞᱟᱹᱜᱤᱫ ᱛᱮ᱾ ᱟᱨ ᱱᱚᱜᱼᱚᱭ ᱛᱟᱨᱟᱝ ᱧᱮᱞ ᱫᱟᱲᱮᱭᱟᱜ ᱠᱟᱱ ᱜᱮᱭᱟ ᱯᱮ, ᱯᱩᱨᱟᱹᱯᱩᱨᱤ ᱪᱮᱫ ᱪᱚᱨᱚᱠ ᱧᱮᱞᱚᱜ ᱠᱟᱱᱟ ᱥᱟᱥᱟᱝ ᱜᱮ᱾ ᱟᱨ ᱤᱧᱟᱹᱜ ᱦᱚᱸ ᱵᱷᱟᱹᱡᱤ ᱵᱷᱟᱹᱡᱤ ᱦᱩᱭᱱᱟ ᱟᱹᱞᱩ᱾ ᱪᱚᱞᱚ ᱛᱟᱦᱞᱮ ᱵᱚᱱ ᱟᱬᱜᱚ ᱞᱮᱜᱮ᱾ ᱟᱨ ᱱᱚᱣᱟ ᱵᱟᱹᱲᱛᱤ ᱥᱩᱱᱩᱢ ᱨᱮᱜᱮ ᱜᱚᱴᱟ ᱡᱤᱨᱟᱹ, ᱨᱚᱦᱚᱲ ᱢᱟᱹᱨᱤᱪ ᱦᱚᱸᱧ ᱠᱷᱟᱸᱡᱚ ᱛᱚᱨᱟᱭᱟ, ᱥᱟᱶᱛᱮ ᱯᱮᱸᱭᱟᱡᱽ ᱢᱟᱹᱨᱤᱪ᱾ ᱟᱨ ᱯᱮᱸᱭᱟᱡᱽ ᱢᱟᱹᱨᱤᱪ ᱵᱷᱟᱹᱡᱤ ᱵᱷᱟᱹᱡᱤ ᱦᱩᱭ ᱞᱮᱱᱠᱷᱟᱱ ᱜᱮ ᱱᱚᱣᱟ ᱨᱮᱜᱮ ᱡᱤᱞ ᱦᱚᱸᱧ ᱠᱷᱟᱸᱡᱚᱭᱮᱫᱼᱟ᱾ ᱟᱨ ᱱᱚᱣᱟ ᱫᱚ ᱜᱚᱴᱟ ᱥᱤᱢ, ᱡᱟᱦᱟᱸᱭ ᱠᱤᱨᱤᱧ ᱛᱮᱠᱚ ᱧᱟᱢᱚᱜ ᱜᱮᱭᱟ ᱜᱚᱴᱟ ᱥᱤᱢ ᱫᱚᱠᱟᱱ ᱨᱮ, ᱛᱚ 1 ᱠᱤᱞᱳ 200-300 ᱦᱩᱭ ᱞᱮᱱ ᱛᱟᱦᱮᱸᱜᱼᱟ᱾ ᱚᱱᱟ ᱡᱤᱞ ᱜᱮ ᱱᱚᱜᱼᱚᱭ ᱛᱮᱦᱮᱧ ᱤᱧ ᱩᱛᱩᱭᱮᱫᱼᱟ᱾ ᱟᱨ ᱵᱷᱟᱹᱜᱤ ᱴᱷᱤᱠ ᱦᱚᱸᱰᱟᱜ ᱦᱩᱭᱩᱜᱼᱟ ᱚᱱᱟ ᱥᱩᱱᱩᱢ ᱨᱮ, ᱡᱟᱛᱮ ᱡᱟᱦᱟᱸ ᱛᱤᱱᱟᱹᱜ ᱥᱤᱬᱤᱡ ᱫᱟᱜ ᱛᱟᱦᱮᱱᱟ, ᱡᱟᱛᱮ ᱡᱚᱛᱚ ᱵᱚᱱ ᱟᱸᱡᱮᱫ ᱪᱟᱵᱟᱭ ᱢᱟ᱾ ᱟᱨ ᱯᱩᱨᱟᱹᱯᱩᱨᱤ ᱤᱧᱟᱹᱜ ᱛᱮᱦᱮᱧ ᱱᱤᱛᱚᱜ ᱥᱤᱬᱤᱡ ᱫᱟᱜ ᱟᱸᱡᱮᱫ ᱪᱟᱵᱟ ᱟᱠᱟᱱᱟ᱾ ᱥᱟᱶᱛᱮ ᱠᱮᱯᱥᱤᱠᱟᱢ, ᱥᱟᱶᱛᱮ ᱢᱤᱫᱴᱟᱝ ᱠᱮᱯᱥᱤᱠᱟᱢ ᱤᱧ ᱞᱟᱜᱟᱣᱟᱜ ᱠᱟᱱᱟ᱾ ᱠᱮᱯᱥᱤᱠᱟᱢ ᱫᱚ ᱠᱷᱩᱵ ᱪᱚᱨᱚᱠ ᱵᱩᱡᱷᱟᱹᱜ ᱜᱮᱭᱟ, ᱚᱵᱚᱥᱥᱳᱭ ᱢᱤᱫ ᱫᱷᱟᱣ ᱵᱚᱱ ᱴᱨᱟᱭ ᱢᱟ᱾ ᱛᱟᱭ ᱟᱯᱮ ᱥᱟᱢᱟᱝ ᱨᱤᱧ ᱥᱮᱭᱟᱨᱮᱫ ᱤᱧ, ᱵᱟᱨ ᱯᱮ ᱫᱷᱟᱣ ᱤᱧ ᱩᱛᱩ ᱟᱠᱟᱫ, ᱟᱹᱰᱤ ᱴᱮᱥᱴᱤᱧ ᱵᱩᱡᱽ ᱠᱟᱜᱼᱟ, ᱛᱟᱭ ᱟᱯᱮ ᱥᱟᱢᱟᱝ ᱨᱤᱧ ᱥᱮᱭᱟᱨᱮᱫᱼᱟ᱾ ᱛᱚ ᱚᱵᱚᱥᱥᱳᱭ ᱢᱤᱫ ᱫᱷᱟᱣ ᱚᱱᱛᱚᱛᱚ ᱠᱮᱯᱥᱤᱠᱟᱢ ᱟᱛᱮᱫ ᱥᱤᱢ ᱡᱤᱞ ᱵᱚᱱ ᱩᱛᱩᱭ ᱢᱟ᱾ ᱟᱨ ᱤᱱᱟᱹ ᱛᱟᱭᱚᱢ ᱱᱚᱜᱼᱚᱭ ᱵᱟᱨᱭᱟ ᱯᱮᱭᱟ ᱛᱮᱡᱽ ᱯᱟᱛᱟ, ᱛᱮᱡᱽ ᱯᱟᱛᱟ ᱦᱚᱸᱵᱚᱱ ᱦᱚᱸᱰᱟᱜ ᱢᱮᱥᱟᱭᱟ᱾ ᱥᱟᱶᱛᱮ 3 ᱪᱟᱢᱚᱪ ᱟᱫᱟ ᱟᱨ ᱨᱟᱹᱥᱩᱱ ᱨᱤᱫ, ᱱᱚᱣᱟ ᱦᱚᱸ ᱵᱷᱟᱹᱜᱤ ᱴᱷᱤᱠ ᱠᱚষᱟ ᱦᱩᱭᱩᱜᱼᱟ, ᱡᱟᱛᱮ ᱡᱤᱞ ᱨᱮ ᱟᱫᱟ ᱨᱟᱹᱥᱩᱱ ᱨᱤᱫ ᱵᱚᱞᱚᱱ ᱢᱟ᱾ ᱥᱟᱶᱛᱮ ᱟᱫᱟ ᱨᱮᱱᱟᱜ ᱡᱟᱦᱟᱸ ᱴᱟᱹᱴᱤ ᱨᱮ ᱛᱟᱦᱮᱸ ᱠᱟᱱᱟ, ᱚᱱᱟ ᱫᱟᱜ ᱛᱮᱵᱚᱱ ᱜᱤᱛᱤᱞ ᱧᱚᱜᱟ᱾ ᱵᱷᱟᱹᱜᱤ ᱴᱷᱤᱠ ᱜᱷᱟᱱᱴᱟ ᱠᱟᱛᱮ ᱱᱚᱣᱟ ᱨᱮᱜᱮ ᱡᱟᱦᱟᱸ ᱛᱤᱱᱟᱹᱜ ᱜᱩᱸᱰᱟᱹ ᱢᱚᱥᱞᱟ ᱢᱮᱱᱟᱜᱼᱟ, ᱚᱱᱟ ᱵᱚᱱ ᱢᱮᱥᱟᱣᱟ᱾ ᱥᱟᱶᱛᱮ ᱱᱚᱜᱼᱚᱭ 2 ᱪᱟᱢᱚᱪ ᱥᱟᱥᱟᱝ ᱜᱩᱸᱰᱟᱹ, ᱚᱱᱟ ᱪᱟᱢᱚᱪ ᱨᱮᱱᱟᱜ ᱦᱟᱯ ᱪᱟᱢᱚᱪ ᱡᱤᱨᱟᱹ ᱜᱩᱸᱰᱟᱹ, ᱦᱟᱯ ᱪᱟᱢᱚᱪ ᱫᱷᱚᱱᱮ ᱜᱩᱸᱰᱟᱹ, ᱟᱨ ᱚᱛᱤ ᱠᱚᱢ ᱜᱩᱸᱰᱟᱹ ᱢᱟᱹᱨᱤᱪ ᱜᱩᱸᱰᱟᱹ, ᱟᱨ ᱱᱚᱜᱼᱚᱭ ᱛᱟᱞᱟᱝ ᱢᱤᱴ ᱢᱚᱥᱞᱟ ᱜᱩᱸᱰᱟᱹ᱾ ᱡᱚᱛᱚ ᱢᱤᱫ ᱥᱟᱶ ᱛᱮᱵᱚᱱ ᱠᱚষᱟᱭᱟ ᱵᱷᱟᱹᱜᱤ ᱴᱷᱤᱠ, ᱡᱟᱛᱮ ᱡᱚᱛᱚ ᱡᱤᱞ ᱨᱮ ᱵᱚᱞᱚᱱ ᱢᱟ ᱡᱚᱛᱚ ᱢᱚᱥᱞᱟ᱾ ᱥᱟᱶᱛᱮ ᱵᱟᱨᱭᱟ ᱴᱚᱢᱮᱴᱳ ᱜᱮᱫ᱾ ᱴᱚᱢᱮᱴᱳ ᱮᱢ ᱞᱮᱠᱷᱟᱱ ᱡᱤᱞ ᱨᱮ ᱴᱮᱥᱴ ᱜᱮ ᱯᱩᱨᱟᱹᱯᱩᱨᱤ ᱯᱟᱞᱴᱟᱣ ᱩᱛᱟᱹᱨᱚᱜᱼᱟ᱾ ᱛᱟᱭ ᱯᱨᱚᱛᱛᱮᱠ ᱩᱛᱩ ᱨᱮᱜᱮ ᱴᱚᱢᱮᱴᱳ ᱫᱚᱧ ᱢᱮᱥᱟᱣᱟᱜ ᱜᱮᱭᱟ᱾ ᱥᱟᱶᱛᱮ ᱡᱟᱦᱟᱸ ᱯᱳᱭᱞᱳ ᱨᱮ ᱟᱹᱞᱩ ᱵᱚᱱ ᱵᱷᱟᱡᱟ ᱞᱮᱫ ᱛᱟᱦᱮᱸᱫ, ᱚᱱᱟ ᱟᱹᱞᱩ ᱜᱤᱧ ᱜᱷᱟᱱᱴᱟ ᱢᱮᱥᱟ ᱛᱟᱨᱟᱭᱟ, ᱡᱟᱛᱮ ᱟᱹᱞᱩ ᱨᱮᱦᱚᱸ ᱡᱤᱞ ᱨᱮ ᱡᱟᱦᱟᱸ ᱢᱚᱥᱞᱟᱧ ᱞᱟᱜᱟᱣ ᱠᱮᱫᱟ, ᱚᱱᱟ ᱠᱚᱦᱚᱸ ᱟᱹᱞᱩ ᱨᱮᱦᱚᱸ ᱢᱚᱥᱞᱟ ᱦᱚᱸ ᱵᱚᱞᱚ ᱛᱟᱨᱟᱜᱼᱟ᱾ ᱛᱟᱭ ᱢᱤᱫ ᱥᱟᱶᱛᱮ ᱡᱷᱚᱛᱚ ᱵᱚᱱ ᱠᱚᱥᱟᱣ ᱛᱟᱨᱟᱭᱟ᱾ ᱟᱨ ᱱᱚᱝᱠᱟ ᱜᱮ ᱢᱟᱲᱟᱝ ᱛᱮᱦᱚᱸ ᱡᱤᱞ ᱟᱨ ᱟᱹᱞᱩᱧ ᱩᱛᱩ ᱟᱠᱟᱫᱼᱟ᱾ ᱡᱟᱦᱟᱸᱭᱟᱜ ᱯᱷᱮᱵᱟᱨᱮᱴ ᱠᱟᱱᱟ ᱡᱤᱞ ᱟᱨ ᱟᱹᱞᱩ, ᱛᱚ ᱚᱵᱚᱥᱥᱳᱭ ᱰᱤᱥᱠᱨᱤᱯᱥᱚᱱ ᱵᱚᱠᱥ ᱨᱮ ᱞᱤᱝᱠ ᱢᱮᱱᱟᱜᱼᱟ, ᱧᱮᱞ ᱫᱟᱲᱮᱭᱟᱜᱼᱟ ᱵᱚᱱ᱾ ᱱᱚᱜᱼᱚᱭ ᱛᱟᱨᱟᱝ ᱵᱩᱞᱩᱝ᱾ ᱟᱨ ᱡᱷᱚᱛᱚ ᱠᱷᱚᱱ ᱢᱟᱨᱟᱝ ᱠᱟᱛᱷᱟ ᱠᱟᱱᱟ ᱡᱮ ᱡᱟᱦᱟᱸ ᱤᱧ ᱟᱭᱳ ᱢᱟᱲᱟᱝ ᱛᱮ ᱪᱩᱞᱦᱟᱹ ᱛᱮᱭᱟᱨ ᱞᱮᱫ ᱛᱟᱦᱮᱸᱜᱼᱟ, ᱠᱚᱫᱤᱱ, 2-3 ᱫᱤᱱ ᱢᱟᱲᱟᱝ ᱨᱮ ᱡᱟᱦᱟᱸ ᱪᱩᱞᱦᱟᱹ ᱨᱮᱱᱟᱜ ᱵᱞᱚᱜ ᱤᱧ ᱮᱢ ᱞᱮᱫ ᱛᱟᱦᱮᱸᱜ, ᱚᱱᱟ ᱪᱩᱞᱦᱟᱹ ᱨᱮᱜᱮ ᱛᱮᱦᱮᱧ ᱫᱚ ᱡᱤᱞᱤᱧ ᱩᱛᱩᱭᱮᱫᱼᱟ᱾ ᱧᱮᱞ ᱫᱟᱲᱮᱭᱟᱜᱼᱟ ᱯᱮ᱾ ᱟᱨ ᱱᱚᱜᱼᱚᱭ ᱛᱟᱨᱟᱝ ᱯᱚᱨᱤᱢᱟᱱ ᱢᱚᱛᱚ ᱵᱩᱞᱩᱝ, ᱱᱚᱣᱟ ᱵᱷᱟᱹᱜᱤ ᱴᱷᱤᱠ ᱵᱩᱞᱩᱝ ᱞᱟᱜᱟᱣ ᱠᱟᱛᱮ ᱵᱷᱟᱹᱜᱤ ᱴᱷᱤᱠ ᱠᱚᱥᱟ ᱦᱩᱭᱩᱜᱼᱟ᱾ ᱟᱨ ᱴᱚᱢᱮᱴᱳ ᱦᱚᱸ ᱯᱩᱨᱟᱹᱯᱩᱨᱤ ᱜᱚᱞᱟ ᱞᱮᱱᱠᱷᱟᱱ ᱜᱮ ᱟᱫᱚ ᱱᱚᱣᱟ ᱨᱮᱜᱮ ᱫᱟᱜ ᱯᱚᱨᱤᱢᱟᱱ ᱢᱚᱛᱚᱱ ᱨᱟᱥᱮ ᱞᱟᱹᱜᱤᱫ ᱫᱟᱜ ᱤᱧ ᱮᱢᱟᱜᱼᱟ᱾ ᱯᱩᱨᱟᱹᱯᱩᱨᱤ ᱟᱹᱞᱩ ᱤᱥᱤᱱᱚᱜ ᱞᱮᱠᱟ, ᱡᱤᱞ ᱠᱚᱦᱚᱸ ᱟᱹᱞᱩ ᱠᱚ ᱤᱥᱤᱱᱚᱜ ᱞᱮᱠᱟ ᱫᱟᱜ ᱵᱚᱱ ᱫᱩᱞᱟᱜᱼᱟ᱾ ᱟᱞᱮ ᱫᱚᱞᱮ ᱥᱟᱸᱜᱮ ᱜᱮᱭᱟ ᱠᱟᱹᱡ, ᱚᱱᱟ ᱠᱷᱟᱹᱛᱤᱨ ᱵᱮᱥᱤ ᱜᱮ ᱫᱟᱜ ᱠᱟᱹᱡ ᱤᱧ ᱮᱢᱟᱜ ᱜᱮᱭᱟ᱾ ᱱᱚᱜᱼᱚᱭ ᱛᱟᱨᱟᱝ ᱫᱟᱜ ᱤᱧ ᱮᱢᱟᱜᱼᱟ᱾ ᱛᱚ ᱮᱢ ᱠᱟᱛᱮᱫ ᱛᱮᱱ ᱠᱟᱛᱮᱫ ᱵᱚ ᱫᱚᱦᱚᱭᱟ, ᱡᱟᱛᱮ ᱟᱹᱞᱩ ᱵᱷᱟᱹᱜᱤ ᱴᱷᱤᱠ ᱤᱥᱤᱱᱚᱜ ᱢᱟ᱾ ᱟᱨ ᱱᱚᱜᱼᱚᱭ ᱛᱟᱨᱟᱝ ᱵᱷᱟᱹᱜᱤ ᱴᱷᱤᱠ ᱟᱹᱞᱩ ᱩᱱᱟᱹᱜ ᱵᱟᱝ ᱤᱥᱤᱱ ᱟᱠᱟᱱᱟ, ᱛᱟᱭ ᱟᱨ ᱢᱤᱫ ᱜᱷᱟᱹᱲᱤᱡ ᱟᱨ 10 ᱢᱤᱱᱤᱴ ᱜᱟᱱ ᱵᱚᱱ ᱦᱮᱰᱮᱡᱟ, ᱡᱟᱛᱮ ᱨᱟᱥᱮ ᱦᱚᱸ ᱟᱸᱡᱮᱫᱚᱜ ᱢᱟ ᱟᱨ ᱟᱹᱞᱩ ᱦᱚᱸ ᱤᱥᱤᱱᱚᱜ ᱢᱟ᱾ ᱟᱨ ᱱᱚᱜᱼᱚᱭ ᱛᱟᱨᱟᱝ ᱤᱧᱟᱹᱜ ᱡᱤᱞ ᱨᱮᱱᱟᱜ ᱟᱹᱞᱩ ᱦᱚᱸ ᱤᱥᱤᱱ ᱟᱠᱟᱱᱟ ᱟᱨ ᱡᱤᱞ ᱠᱚᱦᱚᱸ ᱤᱥᱤᱱ ᱟᱠᱟᱱᱟ᱾ ᱟᱨ ᱥᱟᱶᱛᱮ ᱡᱷᱟᱞ ᱞᱟᱹᱜᱤᱫ ᱛᱮ ᱵᱟᱨᱭᱟ ᱯᱮᱭᱟ ᱵᱮᱨᱮᱞ ᱢᱟᱹᱨᱤᱪ ᱤᱧ ᱢᱮᱥᱟᱜᱼᱟ, ᱡᱟᱛᱮ ᱟᱨ ᱠᱟᱹᱡ ᱡᱷᱟᱞ ᱧᱚᱜᱚᱜ ᱢᱟ᱾ ᱪᱚᱞᱚ ᱛᱟᱦᱞᱮ ᱵᱚᱱ ᱟᱬᱜᱚ ᱞᱮᱜᱮ᱾ ᱤᱧᱟᱹᱜ ᱯᱩᱨᱟᱹᱯᱩᱨᱤ ᱨᱮᱰᱤᱭᱮᱱᱟ ᱛᱮᱦᱮᱧᱟᱜ ᱡᱤᱞ ᱟᱨ ᱟᱹᱞᱩ ᱨᱮᱥᱤᱯᱤ᱾ ᱱᱚᱜᱼᱚᱭ ᱛᱟᱨᱟᱝ ᱧᱮᱞ ᱫᱟᱲᱮᱭᱟᱜ ᱠᱟᱱ ᱜᱮᱭᱟ ᱯᱮ, ᱥᱟᱶᱛᱮ ᱫᱷᱚᱱᱮ ᱥᱟᱠᱟᱢ ᱵᱟᱨᱭᱟ ᱯᱮᱭᱟᱧ ᱜᱮᱫᱟᱜᱼᱟ ᱟᱨ ᱠᱟᱹᱡ ᱛᱟᱞᱟᱝ ᱜᱚᱨᱚᱢ ᱢᱚᱥᱞᱟ, ᱥᱟᱹᱦᱤ ᱜᱚᱨᱚᱢ ᱢᱚᱥᱞᱟ ᱪᱮᱛᱟᱱ ᱨᱤᱧ ᱪᱷᱩᱲᱭᱟᱹᱜᱼᱟ᱾ ᱟᱨ ᱱᱚᱜᱼᱚᱭ ᱧᱮᱞ ᱫᱟᱲᱮᱭᱟᱜ ᱠᱟᱱ ᱜᱮᱭᱟ ᱯᱮ, ᱟᱹᱰᱤ ᱞᱚᱵᱽ ᱜᱮ ᱧᱮᱞᱚᱜ ᱠᱟᱱᱟ ᱟᱨ ᱥᱟᱹᱨᱤᱜᱮ ᱟᱹᱰᱤ ᱪᱚᱨᱚᱠ ᱜᱮ ᱧᱮᱞᱚᱜ ᱠᱟᱱᱟ᱾ ᱱᱚᱝᱠᱟ ᱜᱮ ᱟᱹᱰᱤ ᱪᱚᱨᱚᱠ ᱩᱛᱩ ᱥᱟᱱᱟᱭᱮᱫ ᱯᱮ ᱠᱷᱟᱱ ᱫᱚ ᱞᱟᱭᱤᱠ, ᱠᱚᱢᱮᱱᱴ ᱟᱨ ᱥᱮᱭᱟᱨ ᱟᱨ ᱥᱟᱵᱥᱠᱨᱟᱭᱤᱵ ᱛᱟᱵᱚᱱ ᱯᱮ᱾ ᱢᱟ ᱛᱟᱦᱞᱮ ᱡᱚᱦᱟᱨ᱾